ᱡᱚᱛᱚ ᱠᱚᱜᱮ ᱥᱟᱹᱜᱩᱱ ᱡᱚᱦᱟᱨ ᱟᱹᱞᱤᱧᱟᱜ ᱭᱩᱴᱩᱵᱽ ᱵᱞᱚᱜ ᱵᱷᱤᱰᱤᱭᱳ ᱨᱮ᱾ ᱟᱨ ᱱᱚᱜᱼᱚᱭ ᱯᱮ ᱧᱮᱞᱮᱜᱼᱟ, ᱥᱚᱦᱨᱟᱭ ᱞᱟᱹᱜᱤᱫ ᱛᱮ ᱚᱲᱟᱜ ᱪᱟᱞᱟᱣ ᱦᱩᱭᱩᱜ ᱠᱟᱱᱟ᱾ ᱛᱚ ᱥᱮᱴᱮᱨ ᱫᱚᱞᱤᱧ ᱥᱮᱴᱮᱨ ᱟᱠᱟᱱᱟ᱾ ᱛᱚ ᱱᱚᱣᱟ ᱫᱚ ᱠᱞᱤᱯ ᱞᱤᱧ ᱫᱮᱠᱷᱟᱣᱮᱜᱼᱟ, ᱢᱟᱱᱮ ᱦᱚᱨ ᱠᱚᱨᱮᱱᱟᱜ᱾ ᱛᱚ ᱡᱮᱛᱮ ᱠᱷᱚᱱ ᱢᱟᱲᱟᱝ ᱫᱷᱚᱱᱛᱮᱨᱟᱥᱟᱜ ᱫᱤᱱ ᱨᱮ ᱟᱞᱮ, ᱢᱟᱱᱮ ᱫᱚᱠᱟᱱ ᱛᱟᱦᱮᱸ ᱠᱟᱱᱟ, ᱚᱸᱰᱮ ᱥᱴᱚᱞ ᱞᱮ ᱠᱷᱩᱞᱟᱹᱣ ᱞᱟᱜᱼᱟ ᱛᱟᱦᱮᱸᱫ᱾ ᱚᱸᱰᱮᱱᱟᱜ ᱥᱤᱱ ᱯᱮ ᱧᱮᱞ ᱠᱮᱜᱼᱟ᱾ ᱟᱨ ᱠᱟᱹᱴᱤᱡ ᱱᱚᱜᱼᱚ ᱱᱚᱝᱠᱟ ᱞᱤᱧ ᱵᱮᱱᱟᱣ ᱞᱟᱜᱼᱟ ᱛᱟᱦᱮᱸᱫ, ᱚᱞ ᱞᱟᱜᱼᱟ ᱞᱤᱧ᱾ ᱟᱨ ᱱᱮᱛᱟᱨ ᱢᱟᱯᱮ ᱧᱮᱞ ᱜᱮᱭᱟ ᱠᱤ, ᱢᱟᱱᱮ ᱱᱚᱝᱠᱟ ᱨᱚᱝᱜᱳᱞᱤ ᱠᱚ ᱠᱚ ᱵᱮᱱᱟᱣᱮᱫ ᱜᱮᱭᱟ᱾ ᱵᱷᱟᱞᱮ ᱱᱚᱣᱟ ᱫᱚ ᱟᱵᱚᱣᱟᱜ ᱫᱚ ᱵᱟᱝ ᱠᱟᱱᱟ, ᱮᱱ ᱨᱮᱦᱚᱸ ᱟᱹᱞᱤᱧ ᱞᱤᱧ ᱵᱮᱱᱟᱣ ᱞᱟᱜᱼᱟ ᱛᱟᱦᱮᱸᱫ ᱠᱤ ᱵᱮᱥ ᱧᱮᱞᱚᱜᱼᱟ ᱪᱮ, ᱚᱱᱟ ᱪᱤᱠᱟᱹ ᱠᱟᱹᱴᱤᱡ ᱤᱱᱴᱟᱨᱮᱥᱴ ᱛᱟᱦᱮᱸ ᱠᱟᱱᱟ, ᱛᱚ ᱩᱱᱤ ᱠᱟᱹᱴᱤᱡ ᱵᱮᱱᱟᱣ ᱞᱟᱜᱼᱟ ᱞᱤᱧ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱤᱱᱟᱹ ᱯᱚᱨᱮ ᱱᱚᱣᱟ ᱜᱚᱴ ᱵᱚᱸᱜᱟ ᱦᱟᱜ ᱫᱤᱱ ᱨᱮ ᱫᱚ ᱱᱚᱜᱼᱚ ᱱᱚᱝᱠᱟ ᱫᱤᱭᱟ ᱵᱟᱹᱛᱤ ᱠᱚᱞᱤᱧ ᱡᱩᱞ ᱞᱟᱜᱼᱟ ᱛᱟᱦᱮᱸᱫ ᱪᱷᱟᱫᱽ ᱨᱮ ᱞᱟᱛᱟᱨ ᱠᱚᱨᱮ᱾ ᱛᱚ ᱱᱚᱜᱼᱚᱭ ᱯᱮ ᱧᱮᱞᱮᱜᱼᱟ, ᱟᱨ ᱛᱤᱱᱟᱹᱜ ᱪᱮᱦᱨᱟ ᱧᱮᱞᱚᱜᱼᱟ ᱱᱚᱝᱠᱟ ᱫᱤᱭᱟ ᱵᱟᱹᱛᱤ ᱠᱚ᱾ ᱛᱚ ᱱᱚᱜᱼᱚ ᱱᱚᱝᱠᱟ ᱜᱚᱴ ᱵᱚᱸᱜᱟ ᱛᱟᱦᱮᱸ ᱠᱟᱱᱟ᱾ ᱟᱨ ᱱᱟᱦᱟᱜ ᱫᱚᱥᱟᱨ ᱫᱤᱱ ᱫᱟᱠᱟ ᱫᱤᱱ ᱜᱮ ᱟᱵᱚᱣᱟᱜ ᱢᱮᱱ ᱛᱟᱦᱮᱱᱟ, ᱮᱱᱠᱷᱟᱱ ᱫᱟᱠᱟᱭ ᱫᱤᱱᱟᱜ ᱥᱤᱱ ᱱᱤᱛᱚᱜ ᱮᱦᱚᱵᱚᱜᱼᱟ᱾ ᱟᱨ ᱛᱮᱦᱮᱧ ᱡᱮᱛᱮ ᱠᱚᱜᱮ ᱥᱟᱹᱜᱩᱱ ᱥᱚᱦᱨᱟᱭ᱾ ᱟᱨ ᱦᱚᱞᱟ ᱛᱟᱦᱮᱸ ᱠᱟᱱᱟ ᱜᱚᱴ ᱵᱚᱸᱜᱟ, ᱡᱟᱦᱟᱸ ᱫᱚ ᱡᱟᱦᱮᱨ ᱨᱮᱜᱮ ᱵᱚᱸᱜᱟ ᱠᱚ ᱦᱩᱭᱱᱟ᱾ ᱟᱨ ᱰᱷᱮᱨ ᱢᱟᱱᱮ ᱠᱟᱹᱢᱤ ᱵᱟᱲᱟ ᱠᱚ ᱠᱟᱹᱴᱤᱡ ᱛᱟᱦᱮᱸ ᱠᱟᱱᱟ, ᱮᱱᱠᱷᱟᱱ ᱩᱱ ᱡᱚᱦᱚᱜ ᱫᱚ ᱵᱞᱚᱜ ᱩᱱᱟᱹᱜ ᱵᱟᱭ ᱵᱮᱱᱟᱣ ᱞᱮᱱᱟ᱾ ᱞᱮᱠᱤᱱ ᱛᱮᱦᱮᱧ ᱫᱚ ᱫᱟᱠᱟᱭ ᱫᱤᱱ ᱠᱟᱱᱟ, ᱛᱚ ᱛᱮᱦᱮᱧᱟᱜ ᱠᱟᱹᱴᱤᱡ ᱥᱯᱮᱥᱟᱞ ᱵᱞᱚᱜ ᱠᱟᱱᱟ, ᱢᱟᱱᱮ ᱠᱟᱹᱴᱤᱡ ᱯᱮᱲᱟ ᱦᱚᱲ ᱠᱚ, ᱠᱟᱹᱠᱤ ᱛᱟᱠᱚ ᱠᱚ ᱦᱤᱡᱩᱜᱼᱟ, ᱮᱱᱠᱷᱟᱱ ᱡᱚᱢ ᱢᱤᱫ ᱦᱩᱭᱩᱜᱼᱟ, ᱚᱱᱟ ᱠᱚᱜᱮ ᱠᱟᱹᱴᱤᱡ ᱛᱮᱦᱮᱧ ᱫᱚᱵᱚᱱ ᱧᱮᱞᱟ᱾ ᱮᱱᱠᱷᱟᱱ ᱱᱤᱛᱚᱜ ᱞᱤᱧ ᱮᱦᱚᱵ ᱟᱠᱟᱫᱼᱟ ᱱᱟᱥᱛᱟ ᱵᱮᱱᱟᱣ ᱛᱮ᱾ ᱱᱤᱛᱚᱜ ᱥᱟᱰᱮ ᱠᱟᱱᱟ 8:30 ᱞᱮᱠᱟ᱾ ᱱᱟᱥᱛᱟ ᱵᱮᱱᱟᱣ ᱢᱟᱱᱮ ᱚᱞᱢᱳᱥᱴ ᱦᱩᱭ ᱟᱠᱟᱱ ᱜᱮᱭᱟ᱾ ᱛᱮᱦᱮᱧ ᱵᱮᱱᱟᱜ ᱠᱟᱱᱟ ᱯᱩᱨᱤ ᱟᱨ ᱜᱷᱩᱜᱽᱱᱤ᱾ ᱟᱹᱞᱤᱧ ᱚᱲᱟᱜ ᱡᱚᱵ ᱠᱷᱚᱱ ᱞᱤᱧ ᱦᱮᱡ ᱠᱟᱱᱟ, ᱟᱹᱰᱤ ᱥᱚᱠᱛᱚ ᱡᱚᱢ ᱥᱟᱱᱟᱭᱮᱫ ᱞᱤᱧᱟ ᱛᱟᱦᱮᱸᱫ᱾ ᱛᱚ ᱪᱚ ᱵᱚᱱ ᱧᱮᱞᱟ᱾ ᱛᱚ ᱱᱚᱜᱼᱚᱭ ᱯᱮ ᱧᱮᱞᱮᱜᱼᱟ, ᱱᱚᱰᱮ ᱥᱩᱱᱩᱢ ᱪᱚᱸᱫᱟ ᱟᱠᱟᱱᱟ ᱢᱤᱫ ᱯᱟᱥᱴᱟ ᱨᱮ, ᱟᱨ ᱯᱩᱨᱤ ᱠᱚ ᱵᱮᱞᱟᱣ ᱴᱷᱤᱠ ᱟᱠᱟᱫ ᱞᱤᱧ᱾ ᱱᱚᱣᱟ ᱪᱷᱟᱸᱠᱟᱣ ᱦᱩᱭᱩᱜᱼᱟ, ᱤᱱᱟᱹ ᱯᱚᱨᱮ ᱢᱤᱫ ᱯᱟᱥᱴᱟ ᱨᱮᱫᱚ ᱱᱟᱦᱟᱜ ᱜᱷᱩᱜᱽᱱᱤ ᱞᱟᱹᱜᱤᱫ ᱩᱛᱩ ᱵᱮᱱᱟᱜ ᱠᱟᱱᱟ᱾ ᱛᱚ ᱱᱚᱜᱼᱚ ᱱᱚᱝᱠᱟ ᱛᱮ ᱪᱟᱞᱟᱜ ᱠᱟᱱᱟ᱾ ᱛᱚᱵᱮ ᱱᱤᱛᱚᱜ ᱩᱢ ᱵᱟᱲᱟ ᱠᱚ ᱦᱩᱭᱱᱟ ᱟᱨ ᱱᱤᱛᱚᱜ ᱤᱥᱤᱱ ᱵᱟᱲᱟ ᱦᱩᱭᱩᱜ ᱠᱟᱱᱟ᱾ ᱟᱨ ᱧᱮᱞ ᱯᱮ, ᱱᱤᱛᱚᱜ ᱜᱮᱥ ᱨᱮ ᱵᱟᱨ ᱴᱷᱮᱱ ᱡᱤᱞ ᱤᱥᱤᱱᱚᱜ ᱠᱟᱱᱟ, ᱢᱤᱫᱴᱤᱡ ᱫᱚ ᱢᱟᱴᱚᱱ ᱟᱨ ᱢᱤᱫᱴᱤᱡ ᱫᱚ ᱪᱤᱠᱮᱱ᱾ ᱛᱚ ᱪᱚ ᱵᱚᱱ ᱧᱮᱞᱟ᱾ ᱯᱮ ᱧᱮᱞᱮᱜᱼᱟ, ᱱᱚᱣᱟ ᱠᱟᱱᱟ ᱢᱟᱴᱚᱱ ᱞᱟᱹᱜᱤᱫ᱾ ᱠᱟᱱᱟ ᱤᱧᱟᱹᱜ ᱥᱮᱬᱟ ᱣᱟᱞᱟ ᱠᱟᱹᱱᱛᱤ ᱞᱮ ᱤᱭᱩᱡᱽ ᱮᱜᱼᱟ᱾ ᱱᱚᱣᱟ ᱠᱤᱪᱷᱩ, ᱢᱚᱛᱞᱚᱵ, ᱪᱤᱠᱮᱱ ᱞᱟᱹᱜᱤᱫ ᱫᱚ ᱠᱟᱹᱴᱤᱡ ᱥᱮᱬᱟ ᱦᱟᱸᱜ, ᱟᱨ ᱚᱱᱟ ᱨᱮᱜᱮ ᱱᱚᱣᱟ ᱠᱟᱹᱴᱤᱡ ᱦᱩᱰᱤᱧᱟ, ᱚᱱᱟ ᱫᱚ ᱢᱟᱴᱚᱱ ᱞᱟᱹᱜᱤᱫ᱾ ᱟᱨ ᱱᱚᱰᱮ ᱯᱮ ᱧᱮᱞᱮᱜᱼᱟ, ᱟᱭᱳ ᱛᱤᱠᱤᱱ ᱱᱚᱰᱮ ᱯᱟᱛᱲᱟ ᱠᱤᱱ ᱵᱮᱱᱟᱣᱮᱜᱼᱟ, ᱢᱟᱱᱮ ᱫᱷᱤᱱᱟᱹᱝ ᱞᱟᱹᱜᱤᱫ ᱱᱟᱦᱟᱜ ᱡᱤᱞ ᱯᱤᱴᱷᱟᱹ ᱠᱚ ᱵᱮᱱᱟᱣ ᱞᱟᱹᱜᱤᱫ, ᱟᱨ ᱵᱟᱠᱷᱟᱱ ᱫᱟᱠᱟ ᱠᱚ ᱡᱚᱢ ᱦᱚᱸ ᱜᱟᱱᱚᱜᱼᱟ ᱱᱚᱣᱟ ᱨᱮ᱾ ᱟᱨ ᱟᱫᱷᱟ ᱥᱟᱠᱟᱢ ᱛᱮᱫᱚ ᱱᱟᱦᱟᱜ ᱵᱚᱸᱜᱟ ᱞᱟᱹᱜᱤᱫ ᱯᱷᱩᱲᱩᱜ ᱠᱚᱠᱤᱱ ᱵᱮᱱᱟᱣᱟ᱾ ᱛᱮᱦᱮᱧ ᱱᱟᱦᱟᱜ ᱚᱲᱟᱜ ᱨᱮᱜᱮ ᱵᱷᱤᱛᱟᱹᱨ ᱵᱚᱸᱜᱟ ᱠᱚ ᱢᱮᱱᱟᱜᱼᱟ᱾ ᱵᱟᱵᱟ ᱟᱨ ᱵᱟᱹᱵᱩ ᱛᱟᱹᱠᱤᱱ ᱵᱚᱸᱜᱟᱭᱮᱫᱼᱟ ᱠᱤᱱ᱾ ᱱᱚᱣᱟ ᱵᱚᱸᱜᱟ ᱵᱟᱲᱟ ᱦᱩᱭ ᱠᱟᱛᱮᱫ ᱫᱚ ᱡᱚᱢ ᱧᱩ ᱮᱦᱚᱵᱚᱜᱼᱟ᱾ ᱟᱨ ᱱᱟᱦᱟᱜ ᱯᱤᱴᱷᱟᱹ ᱠᱚ ᱛᱮᱦᱮᱧ ᱞᱮ ᱵᱮᱱᱟᱣᱮᱫᱼᱟ, ᱡᱤᱞ ᱯᱤᱴᱷᱟᱹ ᱠᱚ ᱟᱹᱰᱤ ᱡᱚᱢ ᱥᱟᱱᱟᱭᱮᱫ ᱞᱮᱭᱟ ᱪᱮ ᱛᱟᱦᱮᱸ ᱠᱷᱟᱱ ᱛᱮᱦᱮᱧ ᱡᱤᱞ ᱯᱤᱴᱷᱟᱹ ᱠᱚᱞᱮ ᱡᱚᱢᱟ᱾ ᱟᱨ ᱱᱚᱝᱠᱟ ᱜᱮ ᱪᱚᱵᱚᱱ ᱧᱮᱞᱟ᱾ ᱛᱚ ᱱᱚᱰᱮ ᱯᱮ ᱧᱮᱞ ᱠᱮᱜᱼᱟ ᱵᱟᱵᱟ ᱟᱨ ᱵᱟᱹᱵᱩ ᱛᱟᱹᱠᱤᱱ ᱠᱤᱱ ᱵᱚᱸᱜᱟ ᱠᱮᱜᱼᱟ᱾ ᱟᱨ ᱱᱚᱰᱮ ᱢᱟᱹᱭ ᱠᱟᱹᱴᱤᱡ ᱢᱮᱦᱮᱱᱫᱤ ᱠᱚ ᱵᱮᱱᱟᱣᱮᱫᱼᱟ, ᱩᱱᱤ ᱦᱮᱡ ᱟᱠᱟᱱᱟᱭ ᱢᱟᱲᱟᱝ ᱨᱮ, ᱮᱱᱠᱷᱟᱱ ᱢᱩᱰ ᱛᱟᱭ ᱢᱮᱱᱟᱜᱼᱟ᱾ ᱟᱨ ᱱᱚᱰᱮ ᱯᱤᱴᱷᱟᱹ ᱵᱮᱱᱟᱜ ᱠᱟᱱᱟ ᱛᱟᱣᱟ ᱨᱮᱦᱚᱸ, ᱵᱷᱤᱛᱤᱨ ᱜᱮᱥ ᱨᱮ, ᱚᱱᱟ ᱦᱚᱸ ᱪᱮᱦᱨᱟ ᱵᱩᱡᱷᱟᱹᱜᱼᱟ, ᱠᱟᱹᱴᱤᱡ ᱨᱚᱸᱜᱚ ᱨᱚᱸᱜᱚ᱾ ᱤᱧ ᱟᱨ ᱢᱟ ᱛᱟᱹᱞᱤᱧ ᱥᱚᱠᱛᱚ ᱞᱤᱧ ᱠᱩᱥᱤᱭᱟᱜᱼᱟ᱾ ᱛᱚ ᱟᱨ ᱤᱱᱟᱹ ᱯᱚᱨᱮ ᱚᱱᱛᱮ ᱵᱟᱜᱟᱞ ᱨᱮ ᱢᱟᱹᱭ ᱱᱟᱨᱮᱞᱟᱜ ᱞᱟᱹᱰᱩ ᱦᱚᱸ ᱵᱮᱱᱟᱣ, ᱩᱱᱤᱭᱟᱜ ᱤᱱᱴᱟᱨᱮᱥᱴ ᱦᱤᱥᱟᱹᱵ ᱛᱮ ᱠᱟᱹᱢᱤᱭᱟᱭ ᱩᱱᱤ᱾ ᱱᱚᱜᱼᱚ ᱱᱚᱝᱠᱟ ᱯᱮ ᱧᱮᱞ ᱠᱮᱜᱼᱟ᱾ ᱟᱨ ᱱᱤᱛᱚᱜ ᱵᱟᱹᱛᱤ ᱠᱚ ᱡᱩᱞ ᱠᱚ ᱦᱩᱭᱱᱟ᱾ ᱟᱨ ᱱᱚᱛᱮ क्या वाला मीम्स ये अभी गा रहा है, so beautiful, so elegant, just looking like a wow. ᱟᱨ ᱱᱚᱰᱮ ᱯᱮ ᱧᱮᱞᱮᱜᱼᱟ, ᱱᱤᱛᱚᱜ ᱵᱟᱵᱟ ᱛᱟᱹᱠᱤᱱ ᱱᱚᱰᱮ ᱠᱤᱱ ᱪᱚᱸᱫᱟ ᱟᱠᱟᱫᱼᱟ ᱡᱤᱞ ᱯᱤᱴᱷᱟᱹ᱾ ᱛᱚ ᱱᱚᱰᱮ ᱥᱮᱸᱜᱮᱞ ᱠᱚᱠᱤᱱ ᱥᱟᱞᱜᱟᱣᱮᱜᱼᱟ ᱟᱨ ᱯᱟᱞᱴᱤ ᱵᱟᱲᱟ ᱞᱟᱹᱜᱤᱫ ᱱᱚᱰᱮ ᱠᱤᱱ ᱫᱩᱲᱩᱵ ᱟᱠᱟᱱᱟ᱾ ᱛᱚ ᱡᱤᱞ ᱯᱤᱴᱷᱟᱹ ᱵᱮᱱᱟᱜ ᱠᱟᱱᱟ, ᱤᱱᱟᱹᱜ ᱪᱮᱨᱦᱟ ᱥᱚᱣᱟ ᱪᱮ᱾ ᱟᱵᱚ ᱥᱟᱱᱛᱟᱲ ᱨᱮ ᱱᱚᱣᱟ ᱡᱤᱞ ᱯᱤᱴᱷᱟᱹ ᱜᱮ ᱟᱹᱰᱤ ᱪᱮᱦᱨᱟ ᱵᱩᱡᱷᱟᱹᱜᱼᱟ᱾ ᱛᱚ ᱱᱤᱭᱟᱹ ᱠᱚ ᱵᱮᱱᱟᱣ ᱵᱮᱱᱟᱣ ᱛᱮ ᱱᱤᱛᱚᱜ ᱢᱟ ᱛᱟᱹᱠᱤᱱ ᱱᱚᱛᱮ ᱟᱨᱦᱚᱸ ᱠᱟᱹᱴᱤᱡ ᱡᱤᱞ ᱟᱨ ᱫᱟᱠᱟ ᱠᱚᱠᱤᱱ ᱪᱚᱸᱫᱟᱭᱟ᱾ ᱱᱤᱛᱚᱜ ᱧᱤᱫᱟᱹ ᱱᱟᱦᱟᱜ ᱵᱟᱹᱵᱩ ᱛᱟᱠᱚ ᱠᱚ ᱡᱚᱢ ᱠᱟᱛᱮ ᱠᱚ ᱪᱟᱞᱟᱜᱼᱟ, ᱠᱟᱹᱠᱤ ᱛᱟᱠᱚ ᱠᱚ᱾ ᱟᱨ ᱱᱚᱛᱮ ᱢᱤᱫ ᱯᱟᱥᱴᱟ ᱨᱮ ᱱᱩᱠᱩ ᱧᱮᱞ ᱠᱚᱯᱮ ᱪᱮᱫ ᱠᱚ ᱪᱤᱠᱟᱹᱭᱟ᱾ कौन सा भगवान का? ᱛᱚ ᱱᱤᱛᱚᱜ ᱫᱚᱯᱮ ᱧᱮᱞᱮᱜᱼᱟ ᱱᱚᱰᱮ ᱠᱟᱹᱴᱤᱡ ᱪᱮᱛᱟᱱ ᱨᱮ ᱠᱮᱱᱰᱮᱞ ᱠᱚ ᱞᱟᱜᱟᱣ ᱠᱮᱜᱼᱟ᱾ ᱱᱚᱰᱮ ᱠᱟᱹᱴᱤᱡ ᱫᱟᱫᱟ ᱜᱮ ᱢᱤᱫᱴᱤᱡ ᱵᱟᱨᱭᱟ ᱞᱮᱠᱟ ᱯᱷᱩᱞᱡᱷᱟᱹᱲᱤ ᱟᱹᱜᱩ ᱞᱮᱫ ᱛᱟᱦᱮᱸ ᱱᱚᱝᱠᱟ ᱜᱮ᱾ ᱛᱚ ᱱᱚᱜᱼᱚᱭ ᱟᱨ ᱥᱠᱟᱭ ᱞᱟᱱᱴᱮᱱ ᱦᱚᱸ ᱟᱹᱜᱩ ᱞᱮᱫ ᱛᱟᱦᱮᱸ᱾ ᱤᱧᱟᱹᱜ ᱟᱹᱰᱤ ᱰᱷᱮᱨ ᱢᱚᱱᱮ ᱛᱟᱦᱮᱸ ᱠᱟᱱᱟ ᱠᱤ ᱢᱤᱫ ᱫᱷᱟᱣ ᱵᱚᱱ ᱩᱲᱟᱹᱣ ᱵᱤᱰᱟᱹᱣᱟ, ᱵᱟᱴ ᱛᱟᱦᱞᱮ ᱥᱟᱠᱥᱮᱥᱯᱷᱩᱞ ᱫᱚ ᱵᱟᱭ ᱦᱩᱭ ᱞᱮᱱᱟ ᱛᱟᱦᱮᱸᱫ᱾ ᱢᱟᱱᱮ ᱱᱚᱣᱟ ᱪᱤᱠᱟᱹᱭᱮᱱᱟ ᱪᱮ ᱚᱲᱮᱡ ᱞᱮᱱᱟ ᱢᱟᱲᱟᱝ ᱠᱷᱚᱱ ᱜᱮ, ᱚᱱᱟ ᱪᱤᱠᱟᱹ ᱩᱰᱟᱹᱣ ᱜᱮ ᱵᱟᱭ ᱫᱟᱲᱮᱭᱟᱫᱟ᱾ ᱟᱨ ᱪᱮᱫ ᱞᱮᱠᱟ ᱯᱚᱨᱮ ᱱᱚᱣᱟ ᱱᱚᱜᱼᱚᱭ ᱦᱟᱞᱚᱛ ᱯᱮ ᱧᱮᱞᱮᱫᱼᱟ, ᱪᱮᱫ ᱞᱮᱠᱟ ᱠᱚ ᱠᱚᱨᱟᱣᱮᱫᱼᱟ ᱱᱩᱠᱩ, ᱢᱟᱱᱮ ᱯᱩᱨᱟᱹ ᱠᱚ ᱵᱚᱨᱵᱟᱫ ᱠᱟᱜ ᱠᱟᱱᱟ᱾ ᱱᱚᱜᱼᱚᱭ ᱧᱮᱞᱮᱫᱼᱟ ᱯᱮ, ᱱᱚᱜᱼᱚ ᱱᱚᱝᱠᱟ ᱦᱟᱞᱚᱛ ᱦᱩᱭᱱᱟ ᱥᱟᱭᱤᱱ ᱜᱷᱟᱱᱴᱤ ᱨᱮᱱᱟᱜ᱾ ᱯᱷᱩᱞᱡᱷᱟᱹᱲᱤ ᱥᱟᱞᱟᱜ ᱱᱚᱜᱼᱚ ᱱᱚᱝᱠᱟ ᱠᱚ ᱩᱲᱟᱹᱣᱮᱜᱼᱟ᱾ ᱛᱚ ᱱᱚᱣᱟ ᱥᱞᱳᱢᱳ ᱯᱮ ᱧᱮᱞᱮᱜᱼᱟ, ᱱᱚᱜᱼᱚ ᱱᱚᱝᱠᱟ ᱥᱞᱳᱢᱳ ᱦᱟᱛᱟᱣ ᱟᱠᱟᱱᱟ᱾ ᱟᱨ ᱱᱤᱛᱚᱜ ᱱᱚᱣᱟ ᱠᱚ ᱦᱩᱭ ᱵᱟᱲᱟ ᱠᱟᱛᱮ ᱛᱚ ᱫᱟᱠᱟ ᱡᱚᱢ ᱞᱮ ᱪᱟᱞᱟᱣ ᱮᱱᱟ ᱟᱨ ᱟᱹᱰᱤ ᱰᱷᱮᱨ ᱥᱚᱢᱚᱭ ᱠᱚ ᱦᱩᱭᱱᱟ᱾ ᱛᱚ ᱱᱚᱜᱼᱚ ᱱᱚᱝᱠᱟ ᱛᱟᱦᱮᱸ ᱠᱟᱱᱟ ᱱᱤᱭᱟᱹ ᱫᱟᱠᱟᱭ ᱵᱞᱚᱜ ᱫᱚ᱾ ᱟᱨ ᱱᱤᱛᱚᱜ ᱫᱚᱥᱟᱨ ᱫᱤᱱ ᱟᱵᱚ ᱠᱷᱩᱱᱴᱟᱹᱣᱟᱜ ᱵᱚᱱ ᱧᱮᱞᱟ᱾ ᱛᱚ ᱱᱚᱰᱮ ᱱᱚᱣᱟ ᱠᱷᱩᱱᱴᱟᱹᱣᱟᱜ ᱠᱞᱤᱯ ᱡᱟᱦᱟᱸ ᱯᱮ ᱧᱮᱞᱮᱜᱼᱟ, ᱱᱚᱣᱟ ᱫᱚ ᱟᱞᱮ ᱢᱟᱢᱚ ᱚᱲᱟᱜ ᱟᱜ ᱠᱞᱤᱯ ᱠᱟᱱᱟ᱾ ᱟᱨ ᱱᱚᱛᱮ ᱟᱞᱮ ᱥᱮᱫ ᱡᱟᱦᱟᱸ ᱥᱮᱫ ᱞᱮ ᱛᱟᱦᱮᱱᱟ, ᱱᱚᱛᱮ ᱢᱟ ᱠᱷᱩᱱᱴᱟᱹᱣ ᱱᱚᱝᱠᱟ ᱵᱟᱠᱚ ᱢᱟᱱᱟᱣᱟ᱾ ᱛᱚ ᱱᱚᱣᱟ ᱫᱚ ᱢᱟᱢᱚ ᱚᱲᱟᱜ ᱟᱜ ᱠᱞᱤᱯ ᱠᱟᱱᱟ᱾ ᱟᱨ ᱟᱞᱮ ᱠᱟᱹᱠᱤ ᱛᱟᱠᱚ ᱠᱚ ᱪᱟᱞᱟᱣ ᱞᱮᱱᱟ, ᱮᱱᱠᱷᱟᱱ ᱚᱸᱰᱮ ᱠᱷᱚᱱ ᱜᱮ ᱠᱞᱤᱯ ᱠᱟᱹᱴᱤᱡ ᱞᱤᱧ ᱦᱟᱛᱟᱣ ᱠᱮᱜᱼᱟ᱾ ᱟᱨ ᱱᱚᱰᱮ ᱯᱮ ᱧᱮᱞᱟ, ᱱᱚᱰᱮ ᱟᱹᱞᱤᱧᱤᱡ ᱜᱮ ᱫᱤᱫᱤ ᱠᱟᱱᱟᱭ, ᱠᱟᱹᱠᱤ ᱠᱩᱲᱤ ᱜᱤᱫᱽᱨᱟᱹ, ᱩᱱᱤ ᱱᱚᱰᱮ ᱪᱩᱢᱟᱹᱲᱟᱭᱮᱜᱼᱟᱭ᱾ ᱛᱚ ᱱᱚᱜᱼᱚᱭ ᱯᱮ ᱧᱮᱞᱮᱜᱼᱟ, ᱱᱚᱜᱼᱚ ᱱᱚᱝᱠᱟ ᱰᱟᱹᱝᱨᱤ ᱠᱷᱩᱱᱴᱟᱹᱣ ᱦᱩᱭᱩᱜᱼᱟ᱾ ᱛᱚ ᱟᱹᱰᱤ ᱢᱚᱡᱟ ᱜᱮ ᱵᱩᱡᱷᱟᱹᱜᱼᱟ, ᱟᱹᱰᱤ ᱵᱮᱥ ᱜᱮ, ᱢᱟᱱᱮ ᱛᱤᱱᱟᱹᱜ ᱪᱮᱦᱨᱟ ᱱᱚᱜᱼᱚ ᱱᱚᱝᱠᱟ ᱜᱩᱨᱤᱡ ᱠᱟᱛᱮ ᱟᱨ ᱚᱸᱰᱮ ᱚᱞ ᱠᱟᱛᱮ ᱱᱚᱜᱼᱚ ᱱᱚᱝᱠᱟ ᱵᱚᱱ ᱵᱚᱸᱜᱟ ᱠᱚᱣᱟ᱾ ᱥᱚᱦᱨᱟᱭ ᱨᱮ ᱰᱷᱮᱨ ᱠᱷᱩᱱᱴᱟᱹᱣ ᱠᱚᱫᱚ ᱟᱵᱚ ᱟᱹᱛᱩ ᱫᱤᱥᱚᱢ ᱠᱚᱨᱮ ᱵᱚᱱ ᱧᱮᱞᱟ, ᱚᱸᱰᱮ ᱫᱚ ᱟᱹᱰᱤ ᱪᱮᱦᱨᱟ ᱠᱚ ᱢᱟᱱᱟᱣᱟ᱾ ᱟᱨ ᱱᱚᱛᱮ ᱵᱟᱡᱟᱨ ᱠᱚᱨᱮ ᱫᱚ ᱩᱱᱟᱹᱜ ᱫᱚ ᱵᱟᱵᱚ ᱧᱮᱞ ᱫᱟᱲᱮᱭᱟᱜᱼᱟ᱾ ᱱᱚᱣᱟ ᱫᱚ ᱡᱟᱦᱟᱸ ᱫᱤᱥᱚᱢ ᱠᱚᱨᱮ ᱜᱮ ᱟᱹᱰᱤ ᱪᱮᱦᱨᱟ ᱪᱮᱦᱨᱟ, ᱢᱟᱱᱮ ᱡᱮᱛᱮ ᱟᱹᱛᱩ ᱜᱮᱠᱚ ᱠᱚᱨᱟᱣᱟ᱾ ᱟᱨ ᱱᱚᱰᱮ ᱥᱮᱨᱮᱧ ᱦᱩᱭᱩᱜᱼᱟ, ᱥᱚᱦᱨᱟᱭ ᱥᱮᱨᱮᱧ ᱠᱚ᱾ ᱛᱚ ᱱᱚᱜᱼᱚ ᱱᱚᱝᱠᱟ ᱛᱟᱦᱮᱸ ᱠᱟᱱᱟ ᱥᱚᱦᱨᱟᱭᱟᱜ ᱫᱤᱱ᱾ ᱟᱹᱰᱤ ᱢᱚᱡᱽ ᱜᱮ ᱵᱩᱡᱷᱟᱹᱜᱼᱟ ᱡᱮᱛᱮ ᱦᱚᱲ ᱟᱹᱛᱩ ᱨᱮ ᱢᱮᱥᱟ ᱵᱟᱲᱟ ᱠᱟᱛᱮ ᱮᱱᱮᱡ ᱵᱟᱲᱟ ᱠᱚ ᱦᱩᱭᱩᱜᱼᱟ᱾ ᱛᱚᱵᱮ ᱱᱚᱝᱠᱟ ᱜᱮ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱡᱚᱛᱚ ᱠᱚᱜᱮ ᱥᱟᱹᱜᱩᱱ ᱡᱚᱦᱟᱨ᱾